ᱡᱩᱢᱤᱫ ᱞᱟᱹᱜᱤᱫ ᱡᱟᱦᱟᱸ ᱠᱩᱨᱩᱢᱩᱴᱩ ᱠᱟᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱧ ᱦᱚᱧ ᱛᱚᱞᱞᱟᱴ, ᱥᱚᱫᱚᱨ ᱛᱚᱞᱞᱟᱴ᱾ ᱟᱵᱚᱨᱮᱱ ᱵᱷᱤᱛᱨᱤ ᱨᱮᱱ ᱜᱮ ᱠᱤᱪᱷᱩ ᱢᱮᱱᱟᱜ ᱠᱚᱣᱟ ᱞᱟᱞᱚᱪᱤᱭᱟᱹ ᱠᱚ, ᱱᱩᱠᱩ ᱫᱚ ᱥᱚᱨᱠᱟᱨ ᱵᱟᱦᱟᱫᱩᱨᱟᱜ ᱚᱱᱟ ᱥᱤᱠᱲᱤ ᱠᱚ ᱪᱟᱴᱚᱜ ᱮᱫᱟ ᱟᱨ ᱟᱯᱱᱟᱨᱟᱜ ᱥᱟᱶᱛᱟ ᱠᱚ ᱫᱷᱟᱥᱟᱣ ᱨᱮᱱᱟᱜ ᱠᱚ ᱩᱭᱦᱟᱹᱨ ᱵᱷᱟᱵᱽᱱᱟᱭᱮᱫᱟ᱾ ᱚᱠᱟ ᱞᱮᱠᱟ ᱱᱤᱛᱚᱜ ᱡᱟᱦᱟᱸ ᱞᱮᱠᱟ ᱡᱩᱢᱤᱫ ᱫᱚᱨᱠᱟᱨ ᱠᱟᱱᱟ, ᱚᱠᱟ ᱞᱮᱠᱟ ᱛᱮᱦᱮᱧ ᱥᱚᱨᱠᱟᱨᱟᱜ ᱵᱤᱵᱷᱤᱱᱱᱚ ᱯᱨᱚᱠᱚᱞᱯᱚ ᱠᱚ, ᱥᱚᱨᱠᱟᱨᱟᱜ ᱡᱟᱦᱟᱸ ᱵᱤᱵᱷᱤᱱᱱᱚ ᱯᱚᱞᱤᱥᱤ ᱠᱚ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱦᱟᱹᱴᱤᱧ ᱨᱮᱱᱟᱜ ᱢᱤᱫᱴᱟᱝ ᱪᱚᱠᱨᱟᱱᱛᱚ ᱪᱟᱞᱟᱜ ᱠᱟᱱᱟ᱾ ᱡᱮ ᱥᱚᱦᱨᱟᱭ ᱵᱟᱠᱷᱨᱟ ᱛᱮ ᱜᱟᱯᱟᱞᱢᱟᱨᱟᱣ, ᱯᱚᱱᱚᱛ ᱨᱮ ᱵᱷᱤᱱᱟᱹ ᱵᱷᱤᱱᱟᱹ ᱡᱟᱭᱜᱟ ᱨᱮ, ᱵᱷᱤᱱᱟᱹ ᱵᱷᱤᱱᱟᱹ ᱴᱚᱴᱷᱟ ᱨᱮ ᱧᱮᱞᱚᱜ ᱠᱟᱱᱟ ᱡᱮ ᱥᱚᱦᱨᱟᱭ ᱵᱷᱤᱱᱟᱹ ᱵᱷᱤᱱᱟᱹ ᱚᱠᱛᱚ ᱨᱮᱠᱚ ᱢᱟᱱᱟᱣ ᱵᱟᱛᱟᱣᱮᱫᱟ᱾ ᱯᱚᱪᱷᱤᱢ ᱵᱚᱝᱜᱚ ᱥᱚᱨᱠᱟᱨ ᱥᱟᱶᱛᱮ ᱵᱷᱟᱨᱚᱛ ᱥᱚᱨᱠᱟᱨ ᱟᱵᱚ ᱠᱷᱮᱨᱣᱟᱞ ᱠᱚ ᱪᱮᱛᱟᱱ ᱨᱮ ᱡᱟᱦᱟᱸ ᱱᱟᱦᱟᱪᱟᱨᱮ ᱮᱦᱚᱵ ᱟᱠᱟᱫᱟ, ᱢᱤᱫᱴᱮᱱ ᱠᱟᱛᱷᱟ ᱛᱮᱜᱮᱧ ᱢᱮᱱᱟ, ᱢᱮᱛᱟ ᱵᱚᱱᱟ, ᱯᱚᱪᱷᱤᱢ ᱵᱚᱝᱜᱚ ᱥᱚᱨᱠᱟᱨ ᱫᱚ ᱟᱵᱚ ᱱᱚᱰᱮ ᱮᱲᱮᱭᱮᱫ ᱵᱚᱱᱟᱭ᱾ ᱟᱨ ᱡᱚᱦᱟᱨ, ᱛᱮᱦᱮᱧ ᱫᱚ ᱦᱮᱡ ᱦᱩᱭ ᱠᱟᱱᱟ ᱠᱷᱟᱡ ᱛᱮᱦᱮᱧ ᱫᱚ ᱦᱩᱜᱽᱞᱤ ᱡᱮᱞᱟ, ᱯᱚᱥᱪᱤᱢ ᱵᱚᱝᱜᱚ ᱯᱚᱱᱚᱛ ᱨᱮᱱᱟᱜ ᱦᱩᱜᱽᱞᱤ ᱡᱮᱞᱟ ᱯᱟᱱᱰᱩᱣᱟ ᱢᱩᱞᱩᱠ ᱨᱮᱱᱟᱜ ᱡᱟᱦᱟᱸ ᱫᱚ ᱱᱤᱛ ᱫᱚ ᱦᱟᱛᱤᱱᱤ ᱯᱩᱨᱱᱚ ᱪᱚᱱᱫᱨᱚ ᱵᱤᱫᱽᱫᱟ ᱢᱚᱱᱫᱤᱨ ᱥᱠᱩᱞ ᱨᱮ ᱢᱤᱫ ᱢᱟᱨᱟᱝ ᱫᱩᱯᱲᱩᱵ ᱪᱟᱞᱟᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱜᱟᱞᱢᱟᱨᱟᱣ ᱮᱱᱟ, ᱪᱮᱫ ᱠᱚ ᱜᱟᱞᱢᱟᱨᱟᱣ ᱮᱱᱟ, ᱚᱱᱟ ᱤᱫᱤ ᱠᱟᱛᱮ ᱜᱮ ᱡᱟᱦᱟᱸᱭ ᱢᱟᱱᱚᱛᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱜᱮ ᱱᱤᱛ ᱫᱚ ᱢᱤᱫ ᱵᱟᱨ ᱠᱟᱛᱷᱟ ᱵᱟᱰᱟᱭ ᱦᱟᱛᱟᱣ ᱵᱚᱱ᱾ ᱪᱚᱞᱚ, ᱱᱤᱛ ᱫᱚ ᱱᱚᱰᱮ ᱡᱟᱦᱟᱸᱭ ᱠᱚ ᱥᱮᱴᱮᱨ ᱠᱟᱱᱟ, ᱢᱟᱱᱚᱛᱟᱱ ᱜᱚᱢᱠᱮ ᱠᱚ ᱪᱮᱫ ᱠᱚ ᱢᱮᱱ ᱫᱟᱠᱚ, ᱢᱤᱫ ᱵᱟᱨ ᱠᱟᱛᱷᱟ ᱟᱸᱡᱚᱢ ᱟᱠᱚ᱾ ᱪᱚᱞᱚ ᱛᱟᱦᱚᱞᱮ᱾ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱩᱭᱦᱟᱹᱨ ᱵᱷᱟᱵᱽᱱᱟ, ᱛᱚ ᱱᱚᱣᱟ ᱩᱭᱦᱟᱹᱨ ᱵᱷᱟᱵᱽᱱᱟ ᱦᱩᱭᱩᱜ ᱠᱟᱱᱟ ᱥᱟᱨᱟ ᱵᱷᱟᱨᱚᱛ ᱡᱟᱠᱟᱛ ᱛᱚᱛᱷᱟ ᱵᱤᱥᱥᱚ ᱨᱮᱱᱟᱜ ᱦᱚᱸ ᱟᱹᱫᱤᱵᱟᱹᱥᱤ ᱥᱟᱱᱛᱟᱲ ᱠᱚ ᱡᱩᱢᱤᱫ ᱞᱟᱹᱜᱤᱫ ᱡᱟᱦᱟᱸ ᱠᱩᱨᱩᱢᱩᱴᱩ ᱠᱟᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱧ ᱦᱚᱧ ᱛᱚᱞᱞᱟᱴ, ᱥᱚᱫᱚᱨ ᱛᱚᱞᱞᱟᱴ ᱯᱟᱦᱴᱟ ᱠᱷᱚᱱᱤᱧ ᱱᱚᱣᱟ ᱜᱮ ᱢᱮᱥᱮᱡᱽ ᱤᱧ ᱮᱢ ᱛᱟᱵᱚᱱᱟ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱭᱦᱟᱹᱨ ᱫᱟᱭ ᱥᱟᱱᱛᱟᱲ ᱠᱚ ᱠᱷᱮᱨᱣᱟᱞ ᱠᱚ ᱡᱟᱦᱟᱸ ᱡᱩᱢᱤᱫ, ᱱᱚᱣᱟ ᱡᱟᱛᱮ ᱡᱩᱢᱤᱫ ᱦᱩᱭᱩᱜ ᱢᱟ᱾ ᱟᱨ ᱟᱪᱪᱷᱟ, ᱛᱮᱦᱮᱧ ᱫᱚ ᱡᱟᱦᱟᱸᱭ ᱵᱚᱱ ᱧᱟᱢ ᱠᱟᱫᱮᱭᱟ ᱠᱷᱟᱡ, ᱩᱱᱤ ᱫᱚ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮ᱾ ᱥᱩᱫᱷᱤᱨ ᱢᱩᱨᱢᱩ ᱜᱚᱢᱠᱮ ᱴᱷᱮᱱ ᱢᱤᱫ ᱵᱟᱨ ᱠᱩᱠᱞᱤ ᱛᱟᱦᱮᱱᱟ᱾ ᱛᱮᱦᱮᱧ ᱡᱟᱦᱟᱸ ᱯᱮ ᱫᱩᱲᱩᱵ ᱮᱱ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱰᱮ, ᱟᱫᱚ ᱠᱷᱟᱡ ᱢᱤᱫᱴᱮᱱ ᱠᱟᱛᱷᱟ ᱜᱤᱧ ᱠᱩᱠᱞᱤᱧ ᱫᱚᱦᱚᱭᱟ᱾ ᱟᱵᱚ ᱪᱮᱛᱟᱱ ᱨᱮ ᱟᱹᱰᱤ ᱜᱮ ᱨᱟᱡᱽᱡᱚ ᱥᱚᱨᱠᱟᱨ ᱵᱟ ᱪᱮᱛᱟᱱ ᱨᱮ ᱧᱮᱞᱚᱜ ᱠᱟᱱᱟ ᱫᱚᱢᱮ ᱯᱷᱮᱠ ST, ᱢᱤᱫᱴᱮᱱ ᱯᱮᱯᱟᱨ ᱨᱮ, ᱵᱚᱨᱛᱚᱢᱟᱱ ᱯᱮᱯᱟᱨ ᱨᱮ ᱡᱟᱦᱟᱸ ᱫᱤᱥᱟᱹᱭᱮᱱᱟ, 25,000 ᱪᱮᱛᱟᱱ ᱯᱷᱮᱠ ST ᱢᱤᱫᱴᱮᱱ ᱩᱰᱩᱠ ᱠᱟᱱᱟ ᱠᱷᱟᱡ, ᱢᱟᱱᱮ ᱱᱚᱝᱠᱟ ᱥᱚᱨᱠᱟᱨ, ᱨᱟᱡᱽᱡᱚ ᱥᱚᱨᱠᱟᱨ ᱛᱚᱨᱚᱯ ᱠᱷᱚᱱ ᱱᱚᱝᱠᱟ ᱧᱟᱢ ᱠᱟᱜᱼᱟ ᱠᱚ ᱯᱷᱮᱠ ST, ᱢᱟᱱᱮ ᱱᱤᱭᱟᱹ ᱤᱫᱤ ᱠᱟᱛᱮ ᱪᱮᱫ ᱞᱮᱠᱟ, ᱪᱮᱫ ᱮᱢ ᱢᱚᱱᱮᱭᱮᱫ ᱛᱟᱵᱚᱱᱟ ᱵᱟ ᱪᱮᱫ ᱮᱢ ᱞᱟᱹᱭ ᱛᱟᱵᱚᱱᱟ? ᱡᱚᱦᱟᱨ ᱜᱮ᱾ ᱤᱧ ᱫᱚ ᱵᱷᱟᱨᱚᱛ ᱡᱟᱠᱟᱛ, ᱡᱟᱦᱟᱸ ᱠᱩᱠᱞᱤ ᱤᱧ ᱴᱷᱮᱱᱮᱢ ᱫᱚᱦᱚ ᱠᱮᱫᱟ, ᱚᱱᱟ ᱫᱚ ᱦᱩᱭᱩᱜ ᱠᱟᱱᱟ ᱱᱚᱣᱟ ᱯᱷᱮᱠ ST certificate ᱱᱤᱱᱟᱹᱜ ᱡᱮ ᱵᱨᱤᱫᱽᱫᱷᱤᱜ ᱠᱟᱱᱟ ᱥᱮ ᱡᱮ ᱱᱤᱱᱟᱹᱜ ᱡᱮ ᱠᱚ ᱵᱟᱲᱟ ᱵᱟᱹᱲᱛᱤᱜ ᱠᱟᱱᱟ, ᱱᱚᱣᱟ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱱᱩᱭ ᱵᱚᱨᱛᱚᱢᱟᱱ ᱥᱚᱨᱠᱟᱨ ᱵᱟᱦᱟᱫᱩᱨ, ᱱᱩᱭ ᱡᱟᱦᱟᱸ ᱫᱩᱣᱟᱨᱮ ᱥᱚᱨᱠᱟᱨ ᱫᱟᱨᱟᱭ ᱛᱮ ᱡᱟᱦᱟᱸ ᱥᱟᱨᱴᱤᱯᱷᱤᱠᱮᱴ ᱮ ᱯᱨᱚᱫᱟᱱ ᱮᱫᱟᱭ, ᱱᱚᱜᱼᱚ ᱱᱚᱣᱟ ᱫᱩᱣᱟᱨᱮ ᱥᱚᱨᱠᱟᱨ ᱠᱟᱛᱮᱫ ᱜᱮ ᱱᱚᱣᱟ ᱯᱷᱮᱥ ᱥᱟᱨᱴᱤᱯᱷᱤᱠᱮᱴ ᱫᱚ ᱵᱟᱹᱲᱛᱤ ᱤᱫᱤᱜ ᱠᱟᱱᱟ᱾ ᱚᱱᱟ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱵᱷᱤᱱᱱᱚ ᱵᱷᱟᱵᱽᱛᱮ ᱯᱚᱫᱚᱠᱷᱮᱯᱮ ᱦᱟᱛᱟᱣ ᱮᱫᱟᱭ ᱥᱮ ᱦᱟᱛᱟᱣ ᱟᱠᱟᱫᱟᱭ᱾ ᱦᱩᱜᱽᱞᱤ ᱡᱮᱞᱟ ᱡᱟᱦᱟᱸ ᱟᱵᱚ SDO ᱢᱮᱱᱟᱭᱟ, ᱩᱱᱤ ᱥᱟᱶ ᱦᱚᱸ ᱜᱟᱞᱢᱟᱨᱟᱣ ᱦᱩᱭ ᱟᱠᱟᱱ ᱜᱮᱭᱟ, ᱥᱮ PO ᱠᱟᱢ BCW ᱩᱱᱤ ᱥᱟᱶ ᱦᱚᱸ ᱜᱟᱞᱢᱟᱨᱟᱣ ᱦᱩᱭ ᱟᱠᱟᱱ ᱜᱮᱭᱟ, DM ᱥᱟᱶ ᱦᱚᱸ ᱜᱟᱞᱢᱟᱨᱟᱣ ᱫᱚ ᱦᱩᱭ ᱟᱠᱟᱱᱟ, ᱞᱤᱠᱷᱤᱛᱚ ᱵᱷᱟᱵᱽᱛᱮ ᱚᱵᱷᱤᱡᱳᱜᱽ ᱠᱚᱦᱚᱸ ᱮᱢ ᱦᱩᱭ ᱟᱠᱟᱱᱟ᱾ ᱱᱚᱣᱟ ᱱᱚᱝᱠᱟ ᱡᱩᱫᱤ ᱵᱟᱲᱟ ᱵᱟᱹᱲᱛᱤᱜᱼᱟ, ᱛᱟᱦᱚᱞᱮ ᱟᱞᱮ ᱚᱱᱛᱚᱛᱚ ᱟᱹᱫᱤᱵᱟᱹᱥᱤ ᱠᱮᱴᱟᱜᱚᱨᱤ ᱨᱮᱱ ᱦᱚᱲ, ᱡᱟᱦᱟᱸ ᱟᱞᱮ ᱥᱟᱱᱛᱟᱲ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱞᱮ ᱱᱚᱣᱟ ᱵᱨᱤᱦᱚᱛᱛᱚᱢᱚ ᱟᱱᱫᱳᱞᱚᱱ ᱟᱞᱮ᱾ ᱟᱨ ᱡᱩᱫᱤ ᱚᱱᱟ ᱨᱮᱦᱚᱸ ᱵᱟᱝ ᱦᱩᱭᱩᱜ ᱠᱷᱟᱱ, ᱟᱞᱮ ᱯᱩᱨᱟᱹ ᱴᱳᱴᱟᱞ ᱯᱚᱥᱪᱤᱢ ᱵᱟᱝᱞᱟ ᱞᱮ ᱡᱮᱢ ᱩᱛᱟᱹᱨᱟ ᱢᱮᱱᱛᱮ ᱢᱤᱫᱴᱟᱝ ᱦᱩᱭᱤᱯ ᱫᱚ ᱮᱢ ᱦᱩᱭ ᱟᱠᱟᱱᱟ᱾ ᱫᱮᱠᱷᱤ ᱚᱱᱟ ᱤᱫᱤ ᱠᱟᱛᱮ ᱪᱮᱫ ᱠᱚᱭ ᱩᱭᱦᱟᱹᱨ ᱵᱷᱟᱵᱽᱱᱟᱭᱮᱫᱟᱭ ᱥᱚᱨᱠᱟᱨ ᱵᱟᱦᱟᱫᱩᱨ᱾ ᱥᱚᱨᱠᱟᱨ ᱵᱟᱦᱟᱫᱩᱨ ᱢᱟᱱᱮ ᱟᱵᱚ ᱫᱚ ᱠᱷᱟᱹᱞᱤ ᱜᱮ ᱮᱲᱮᱭᱮᱫ ᱵᱚᱱᱟᱭ ᱥᱮ ᱪᱤᱠᱟᱹᱭᱮᱫ ᱵᱚᱱᱟᱭ ᱵᱩᱡᱽ ᱵᱟᱝ ᱧᱟᱢᱚᱜ ᱠᱟᱱᱟ᱾ ᱮᱭ ᱠᱟᱨᱚᱱ ᱛᱤᱧ ᱢᱮᱱᱫᱟ, ᱱᱚᱜᱼᱚᱭ ᱡᱮ ᱪᱤᱛᱟᱹ ᱢᱟᱱᱮ ᱫᱚᱢᱮ ᱵᱚᱱ ᱰᱮᱯᱩᱴᱮᱥᱚᱱ ᱫᱟ, ᱵᱤᱠᱠᱷᱳᱵ ᱫᱟᱵᱚᱱ, ᱴᱷᱤᱠ ᱜᱮᱭᱟ, ᱠᱤᱱᱛᱩ ᱢᱤᱫᱴᱮᱱ ᱠᱤᱪᱷᱩ ᱠᱤᱪᱷᱩ ᱡᱤᱱᱤᱥ ᱨᱮ ᱠᱤᱱᱟᱨᱟ ᱵᱟᱝ ᱧᱟᱢᱚᱜ ᱠᱟᱱ ᱛᱟᱵᱚᱱᱟ᱾ ᱦᱚᱸᱜᱼᱚ ᱱᱤᱭᱟᱹ ᱤᱫᱤ ᱠᱟᱛᱮ ᱡᱩᱫᱤ ᱪᱮᱫ ᱞᱮᱠᱟ ᱩᱭᱦᱟᱹᱨ ᱵᱷᱟᱵᱽᱱᱟ ᱚᱸᱰᱮ ᱯᱟᱨᱜᱟᱱᱟ ᱢᱚᱦᱚᱞᱟᱜ ᱠᱷᱟᱡ ᱠᱤᱪᱷᱩ ᱠᱤᱪᱷᱩ ᱡᱤᱱᱤᱥ ᱨᱮ, ᱱᱚᱜᱼᱚᱭ ST certificate ᱢᱟ ᱩᱰᱩᱠ ᱮᱱ ᱜᱮᱭᱟ, ᱫᱚᱢᱮ ᱜᱮ ᱩᱰᱩᱠ ᱠᱟᱱᱟ, ᱠᱤᱱᱛᱩ ᱠᱤᱱᱟᱨᱟ ᱵᱟᱝ ᱪᱟᱞᱟᱜ ᱠᱟᱱ ᱛᱟᱵᱚᱱᱟ᱾ ᱪᱮᱫ ᱞᱮᱠᱟ ᱵᱚᱱ ᱩᱭᱦᱟᱹᱨ ᱵᱷᱟᱵᱽᱱᱟᱭᱟ ᱠᱟᱹᱢᱤ? ᱱᱚᱜᱼᱚᱭ ᱡᱮᱢ ᱞᱟᱹᱭ ᱠᱮᱫᱟ ᱵᱨᱤᱦᱚᱛᱛᱚᱨ ᱟᱱᱫᱳᱞᱚᱱ, ᱛᱟᱦᱚᱞᱮ ᱱᱚᱝᱠᱟᱱᱟᱜ ᱠᱟᱹᱢᱤ ᱠᱤ ᱫᱤᱥᱟᱹᱜ ᱛᱟᱵᱚᱱᱟ ᱟᱜᱟᱢᱤ ᱫᱤᱱ ᱨᱮ? ᱦᱮᱸ, ᱱᱚᱣᱟ ᱫᱚ ᱥᱚᱨᱠᱟᱨ ᱵᱟᱨᱚᱝᱵᱟᱨ ᱮᱢ ᱦᱩᱭᱩᱜ ᱠᱟᱱ ᱜᱮᱭᱟ᱾ ᱢᱟᱱᱮ ᱯᱚᱥᱪᱤᱢ ᱵᱟᱝᱞᱟ ᱨᱮᱱᱟᱜ ᱡᱷᱚᱛᱚ ᱡᱮᱞᱟ ᱨᱮᱜᱮ ᱢᱤᱫ ᱜᱮ ᱵᱷᱟᱵᱽᱛᱮ ᱯᱟᱨᱜᱟᱱᱟ ᱢᱚᱦᱚᱞ ᱠᱷᱚᱱ ᱠᱟᱹᱢᱤ ᱫᱚ ᱠᱟᱹᱢᱤᱜ ᱠᱟᱱ ᱜᱮᱭᱟ᱾ ᱞᱤᱠᱷᱤᱛᱚ ᱵᱷᱟᱵᱽ ᱛᱮᱜᱮ ᱮᱢ ᱦᱩᱭᱩᱜ ᱠᱟᱱᱟ, ᱵᱷᱚᱫᱨᱚᱛᱟ ᱵᱚᱡᱟᱭ ᱫᱚᱦᱚ ᱠᱟᱛᱮᱫ ᱜᱮ ᱠᱟᱹᱢᱤᱜ ᱠᱟᱱᱟ, ᱢᱮᱱᱠᱷᱟᱱ ᱱᱩᱭ ᱱᱚᱣᱟ ᱤᱫᱤ ᱠᱟᱛᱮᱫ ᱵᱟᱭ ᱦᱮᱞ ᱫᱚᱞᱟᱜ ᱠᱟᱱᱟᱭ᱾ ᱟᱨ ᱢᱤᱫ ᱵᱟᱨ ᱡᱟᱭᱜᱟ ᱨᱮᱫᱚ ᱱᱟᱥᱮ ᱱᱟᱥᱮ ᱩᱫᱩᱜᱚᱜ ᱞᱮᱠᱟ ᱱᱟᱥᱮ ᱱᱟᱥᱮ ᱠᱟᱹᱢᱤ ᱫᱚᱭ ᱞᱟᱦᱟᱭᱮᱫᱟᱭ᱾ ᱢᱮᱱᱠᱷᱟᱱ ᱱᱚᱣᱟ ᱡᱩᱫᱤ ᱵᱟᱭ ᱴᱮᱠᱟᱣᱟᱭ, ᱱᱚᱣᱟ ᱫᱚ ᱵᱨᱤᱦᱚᱛᱛᱚᱢᱚ ᱟᱱᱫᱳᱞᱚᱱ ᱛᱚ ᱪᱟᱞᱟᱣ ᱦᱩᱭᱩᱜ ᱜᱮᱭᱟ᱾ ᱮᱱᱟᱱᱚᱜ ᱤᱧ ᱢᱮᱱ ᱠᱮᱫ ᱜᱮᱭᱟ ᱡᱮ ᱯᱩᱨᱟᱹ ᱴᱳᱴᱟᱞ ᱯᱚᱥᱪᱤᱢ ᱵᱟᱝᱞᱟ ᱮᱠᱟᱞ ᱥᱛᱚᱵᱫᱷᱚ ᱩᱛᱟᱹᱨ ᱦᱩᱭᱩᱜᱼᱟ᱾ ᱟᱨ ᱱᱚᱜᱼᱚᱭ ᱡᱟᱦᱟᱸ ᱥᱚᱨᱠᱟᱨᱮ ᱩᱭᱦᱟᱹᱨ ᱮᱫᱟᱭ, ᱡᱟᱦᱟᱸ ᱟᱵᱚᱣᱟᱜ ᱡᱟᱦᱟᱸ ᱡᱩᱢᱤᱫ ᱫᱟᱲᱮ ᱫᱷᱚᱝᱥᱚ ᱨᱮᱱᱟᱜ ᱠᱷᱟᱹᱲᱤᱯᱟᱹᱴᱤ ᱞᱟᱲᱟᱣ ᱮᱫᱟᱭ, ᱱᱚᱣᱟ ᱫᱚ ᱪᱮᱫ ᱞᱮᱠᱟᱛᱮᱭ ᱞᱟᱲᱟᱣ ᱮᱫᱟᱭ? ᱚᱱᱟ ᱫᱚ ᱵᱤᱵᱷᱤᱱᱱᱚ ᱱᱟᱣᱟ ᱱᱟᱣᱟ ᱯᱨᱚᱡᱮᱠᱴ ᱥᱮ ᱯᱨᱚᱠᱚᱞᱯᱚ ᱱᱩᱭᱮ ᱮᱦᱚᱵ ᱟᱠᱟᱫᱟᱭ᱾ ᱚᱱᱟ ᱛᱟᱞᱟᱛᱮ ᱢᱟᱹᱡᱷᱤ ᱵᱟᱵᱟ ᱛᱟᱠᱚᱣᱟᱜ ᱡᱟᱦᱟᱸ ᱢᱮᱨᱩᱫᱚᱱᱰᱚ ᱥᱮ ᱥᱤᱨ ᱰᱟᱸᱲᱟ, ᱚᱱᱟᱭ ᱪᱟᱵᱟᱭᱮᱫᱟᱭ᱾ ᱟᱵᱚᱨᱮᱱ ᱦᱚᱲ ᱢᱟᱹᱡᱷᱤ ᱵᱟᱵᱟ ᱪᱮᱛᱟᱱ ᱨᱮ ᱟᱥᱛᱷᱟ ᱠᱚ ᱟᱫ ᱮᱫᱟ᱾ ᱢᱮᱱ ᱫᱟᱠᱚ, "ᱟᱢ ᱫᱚ ᱪᱮᱫ ᱮᱢ ᱮᱢᱟ ᱞᱮᱭᱟ ᱛᱟᱭ ᱟᱢᱟᱜ ᱠᱟᱛᱷᱟ ᱞᱮ ᱟᱸᱡᱚᱢᱟ? ᱟᱞᱮ ᱫᱚ ᱯᱟᱨᱴᱤ ᱯᱚᱞᱤᱴᱤᱠᱮᱞ ᱨᱮᱱ ᱫᱟᱫᱟ ᱫᱤᱫᱤ ᱛᱟᱠᱚ ᱢᱮᱱᱟᱜ ᱠᱚᱣᱟ, ᱱᱩᱠᱩ ᱟᱹᱰᱤ ᱠᱤᱪᱷᱩ ᱠᱚ ᱮᱢᱟ ᱞᱮᱭᱟ᱾" ᱚᱱᱟ ᱦᱚᱛᱮᱡ ᱛᱮ ᱥᱚᱢᱟᱡᱽ ᱨᱮᱱᱟᱜ ᱡᱟᱦᱟᱸ ᱠᱟᱹᱢᱤ, ᱥᱟᱢᱟᱡᱤᱠ ᱨᱮᱱᱟᱜ ᱡᱟᱦᱟᱸ ᱩᱭᱦᱟᱹᱨ ᱵᱷᱟᱵᱽᱱᱟ, ᱢᱟᱹᱡᱷᱤ ᱵᱟᱵᱟ ᱛᱟᱠᱚᱣᱟᱜ ᱡᱟᱦᱟᱸ ᱩᱭᱦᱟᱹᱨ ᱵᱷᱟᱵᱽᱱᱟ, ᱚᱱᱟ ᱫᱚ ᱵᱮᱜᱷᱟᱛ ᱥᱨᱤᱥᱴᱤᱜ ᱠᱟᱱᱟ᱾ ᱱᱚᱜᱼᱚ ᱱᱚᱣᱟ ᱠᱚ ᱤᱫᱤ ᱠᱟᱛᱮᱫ ᱜᱚᱴᱟ ᱯᱟᱠᱟᱲ ᱜᱮ ᱛᱟᱠᱚ ᱥᱟᱶ ᱜᱟᱞᱢᱟᱨᱟᱣ ᱫᱚ ᱞᱟᱦᱟ ᱤᱫᱤᱜ ᱠᱟᱱᱟ ᱡᱮ ᱪᱮᱫ ᱵᱚᱱ ᱪᱤᱠᱟᱹ ᱞᱮᱠᱷᱟᱱ ᱱᱚᱣᱟ ᱨᱮᱱᱟᱜ ᱟᱵᱚ ᱥᱟᱹᱜᱩᱱ ᱵᱚᱱ ᱧᱟᱢᱟ᱾ ᱚᱱᱟ ᱞᱮᱠᱟᱛᱮ ᱯᱟᱨᱜᱟᱱᱟ ᱵᱟᱵᱟ ᱛᱟᱠᱚᱣᱟᱜ ᱥᱟᱱᱟᱢ ᱦᱚᱲᱟᱜ ᱜᱮ ᱥᱚᱛ ᱤᱪᱪᱷᱟ ᱠᱚ ᱯᱨᱚᱠᱟᱥ ᱟᱠᱟᱫᱟ, ᱥᱟᱱᱟᱢ ᱠᱚᱜᱮ ᱠᱚ ᱢᱮᱱ ᱟᱠᱟᱫᱟ᱾ ᱟᱵᱚ ᱱᱤᱛᱚᱜ ᱫᱚ ᱯᱳᱭᱞᱳ ᱫᱚ ᱟᱵᱚ ᱫᱚ ᱥᱟᱱᱛᱚ ᱥᱤᱥᱴᱚ ᱦᱚᱲ ᱠᱟᱱᱟ ᱵᱚᱱ᱾ ᱟᱵᱚ ᱫᱚ ᱯᱳᱭᱞᱳ ᱫᱚ ᱟᱵᱚ ᱞᱮᱠᱟ ᱛᱮᱜᱮ ᱵᱚ ᱠᱟᱹᱢᱤ ᱞᱮᱜᱮ ᱵᱚᱱ, ᱢᱮᱛᱟᱭ ᱜᱮ, ᱱᱮᱦᱚᱨ ᱞᱮᱱ ᱜᱮᱵᱚᱱ, ᱛᱟᱨᱯᱚᱨᱮ ᱟᱫᱚ ᱱᱚᱣᱟ ᱨᱮᱱᱟᱜ ᱯᱚᱫᱚᱠᱷᱮᱯ ᱵᱚᱱ ᱦᱟᱛᱟᱣᱟ᱾ ᱤᱛᱤᱢᱚᱫᱽᱫᱷᱮ ᱢᱤᱫ ᱵᱟᱨ ᱡᱮᱞᱟ ᱠᱚᱫᱚ, ᱡᱮᱢᱚᱱᱤᱧ ᱢᱮᱱᱟ, ᱡᱷᱟᱲᱜᱨᱟᱢ ᱡᱮᱞᱟ, ᱢᱮᱫᱽᱱᱤᱯᱩᱨ ᱡᱮᱞᱟ, ᱵᱟᱸᱠᱩᱲᱟ ᱡᱮᱞᱟ, ᱱᱩᱠᱩ ᱫᱚ ᱤᱛᱤᱢᱚᱫᱽᱫᱷᱮ ᱞᱟᱹᱲᱦᱟᱹᱭ ᱨᱮᱫᱚ ᱠᱚ ᱯᱷᱮᱰ ᱩᱛᱟᱹᱨ ᱟᱠᱟᱱ ᱜᱮᱭᱟ᱾ ᱡᱟᱦᱟᱸ ᱡᱮᱞᱟ ᱠᱚ ᱱᱚᱣᱟ ᱤᱫᱤ ᱠᱟᱛᱮᱫ ᱵᱟᱠᱚ ᱠᱟᱹᱢᱤ ᱠᱟᱱᱟ, ᱚᱱᱟ ᱡᱮᱞᱟ ᱨᱮᱫᱚ ᱱᱚᱣᱟ ᱨᱮᱱᱟᱜ ᱠᱟᱹᱢᱤ ᱫᱚ ᱵᱮᱥᱤ ᱜᱮ ᱦᱩᱭ ᱤᱫᱤᱜ ᱠᱟᱱᱟ, ᱯᱷᱮᱠ ᱥᱟᱨᱴᱤᱯᱷᱤᱠᱮᱴ ᱤᱫᱤ ᱠᱟᱛᱮᱫ᱾ ᱚᱱᱟ ᱥᱟᱶ ᱥᱟᱶᱛᱮ ᱢᱟᱹᱡᱷᱤ ᱯᱚᱨᱤᱠᱟᱴᱷᱟᱢᱳ ᱥᱤᱥᱴᱮᱢ ᱫᱷᱚᱝᱥᱚ ᱨᱮᱱᱟᱜ ᱠᱟᱹᱢᱤ ᱦᱚᱨᱟ ᱦᱚᱸ ᱵᱮᱥᱤ ᱧᱚᱜ ᱠᱚ ᱞᱟᱦᱟ ᱤᱫᱤᱭᱮᱫᱟ᱾ ᱱᱚᱣᱟ ᱡᱩᱢᱤᱫ ᱟᱵᱚ ᱟᱹᱜᱩᱭ ᱦᱩᱭᱩᱜ ᱛᱟᱵᱚᱱᱟ᱾ ᱱᱚᱣᱟ ᱡᱩᱢᱤᱫ ᱵᱟᱝ ᱦᱚᱛᱮᱡ ᱛᱮ ᱟᱵᱚᱣᱟᱜ ᱱᱚᱣᱟ ᱚᱵᱚᱥᱛᱷᱟᱜ ᱠᱟᱱᱟ᱾ ᱟᱵᱚᱨᱮᱱ ᱵᱷᱤᱛᱨᱤ ᱨᱮᱱ ᱜᱮ ᱠᱤᱪᱷᱩ ᱢᱮᱱᱟᱜ ᱠᱚᱣᱟ ᱞᱟᱞᱚᱪᱤᱭᱟᱹ ᱠᱚ, ᱱᱩᱠᱩ ᱫᱚ ᱥᱚᱨᱠᱟᱨ ᱵᱟᱦᱟᱫᱚᱨᱟᱜ ᱚᱱᱟ ᱥᱟᱹᱠᱲᱤ ᱠᱚ ᱪᱟᱴᱚᱜ ᱮᱫᱟ ᱟᱨ ᱟᱯᱱᱟᱨᱟᱜ ᱥᱟᱶᱛᱟ ᱠᱚ ᱫᱷᱟᱥᱟᱣ ᱨᱮᱱᱟᱜ ᱠᱚ ᱩᱭᱦᱟᱹᱨ ᱵᱷᱟᱵᱽᱱᱟᱭᱮᱫᱟ᱾ ᱟᱯᱟᱱ ᱟᱹᱯᱤᱱ ᱥᱚᱝᱜᱚᱴᱷᱚᱱ ᱠᱚ ᱵᱮᱨᱮᱫ ᱡᱚᱝ ᱠᱟᱱᱟ᱾ ᱚᱱᱟ ᱦᱚᱛᱮᱡ ᱛᱮ ᱛᱮᱦᱮᱧ ᱥᱟᱱᱛᱟᱲᱟᱜ ᱱᱚᱣᱟ ᱦᱟᱞᱚᱛ ᱚᱵᱚᱥᱛᱷᱟᱜ ᱠᱟᱱᱟ᱾ ᱚᱱᱟᱛᱮ ᱥᱟᱱᱟᱢ ᱠᱚᱴᱷᱮᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱮᱥᱮᱡᱽ ᱵᱷᱮᱡᱟ ᱦᱩᱭᱩᱜ ᱠᱟᱱᱟ, ᱟᱵᱚ ᱫᱮᱵᱚᱱ ᱡᱩᱢᱤᱫ, ᱟᱯᱟᱱ ᱟᱹᱯᱤᱱ ᱥᱚᱝᱥᱛᱷᱟ ᱵᱟᱵᱚᱱ ᱵᱮᱨᱮᱫ ᱢᱟ, ᱢᱤᱫᱴᱟᱝ ᱪᱷᱟᱛᱟ ᱩᱢᱩᱞ ᱨᱮᱵᱚᱱ ᱛᱟᱦᱮᱱ ᱢᱟ᱾ ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱷᱟᱛᱟ ᱩᱢᱩᱞ ᱞᱟᱛᱟᱨ ᱨᱮ ᱛᱟᱦᱮᱸ ᱠᱟᱛᱮᱫ ᱜᱮ ᱟᱵᱚ ᱞᱟᱹᱲᱦᱟᱹᱭ ᱵᱚᱱ ᱮᱦᱚᱵ ᱞᱮᱜᱮ᱾ ᱚᱱᱟ ᱵᱟᱵᱟ, ᱱᱤᱭᱟᱹ ᱫᱚ ᱟᱹᱰᱤ ᱥᱟᱹᱨᱤ ᱠᱟᱛᱷᱟ ᱠᱟᱱᱟ᱾ ᱢᱤᱫ ᱥᱚᱢᱚᱭ ᱡᱚᱠᱷᱚᱱ ᱱᱤᱭᱟᱹ ᱫᱤᱥᱚᱢ ᱨᱮ ᱟᱵᱚ ᱥᱩᱫᱷᱩ ᱢᱟᱛᱨᱚ ᱥᱟᱱᱛᱟᱞ ᱥᱟᱶᱛᱟ ᱨᱮᱱ ᱦᱚᱲ ᱵᱚ ᱛᱟᱦᱮᱸ ᱠᱟᱱᱟ ᱥᱮ ᱟᱹᱫᱤᱵᱟᱹᱥᱤ ᱵᱚ ᱛᱟᱦᱮᱸ ᱠᱟᱱᱟ, ᱩᱱ ᱫᱚ ᱢᱟᱹᱡᱷᱤ ᱯᱟᱨᱜᱟᱱᱟ ᱵᱮᱵᱚᱥᱛᱷᱟ ᱥᱮ ᱟᱹᱨᱤ ᱛᱟᱞᱟᱛᱮ ᱦᱚᱲ ᱟᱹᱰᱤ ᱡᱩᱢᱤᱫ ᱟᱨ ᱡᱩᱜᱩᱫ ᱵᱚ ᱛᱟᱦᱮᱸ ᱠᱟᱱᱟ᱾ ᱢᱮᱱᱠᱷᱟᱱ ᱱᱮᱛᱟᱨ ᱡᱩᱜᱽ ᱨᱮ ᱡᱚᱠᱷᱚᱱ ᱜᱮ ᱱᱤᱭᱟᱹ ᱫᱤᱥᱚᱢ ᱨᱮ ᱮᱴᱟᱜ ᱡᱟᱹᱛ ᱪᱷᱟᱹᱛᱤᱠ ᱠᱚ ᱵᱚᱞᱚᱭᱮᱱᱟ, ᱵᱟᱹᱭ ᱵᱟᱹᱭᱛᱮ ᱩᱱᱠᱩᱣᱟᱜ ᱡᱟᱦᱟᱸ ᱞᱟᱠᱪᱟᱨ, ᱩᱱᱠᱩᱣᱟᱜ ᱯᱟᱹᱨᱥᱤ, ᱩᱱᱠᱩᱣᱟᱜ ᱫᱷᱚᱨᱚᱢ, ᱚᱱᱟ ᱠᱚ ᱵᱟᱹᱭ ᱵᱟᱹᱭᱛᱮ ᱚᱱᱟ ᱪᱮᱛᱟᱱ ᱨᱮ ᱚᱨᱥᱚᱝ ᱟᱵᱚᱣᱟᱜ ᱯᱟᱲᱟᱣᱱᱟ᱾ ᱚᱱᱟ ᱞᱮᱠᱟᱛᱮ ᱥᱟᱶᱛᱟ ᱟᱹᱨᱤ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱥᱤᱥᱴᱮᱢ ᱛᱟᱦᱮᱸ ᱠᱟᱱᱟ, ᱱᱤᱛᱚᱜ ᱟᱹᱰᱤ ᱵᱚᱛᱚᱨ ᱜᱮ ᱵᱩᱡᱷᱟᱹᱜ ᱠᱟᱱᱟ ᱡᱮ ᱚᱠᱟ ᱞᱮᱠᱟ ᱱᱤᱛᱚᱜ ᱡᱟᱦᱟᱸ ᱞᱮᱠᱟ ᱡᱩᱢᱤᱫ ᱫᱚᱨᱠᱟᱨ ᱠᱟᱱᱟ, ᱚᱠᱟ ᱞᱮᱠᱟ ᱛᱮᱦᱮᱧ ᱥᱚᱨᱠᱟᱨᱟᱜ ᱵᱤᱵᱷᱤᱱᱱᱚ ᱯᱨᱚᱠᱚᱞᱯᱚ ᱠᱚ, ᱥᱚᱨᱠᱟᱨᱟᱜ ᱡᱟᱦᱟᱸ ᱵᱤᱵᱷᱤᱱᱱᱚ ᱯᱚᱞᱤᱥᱤ ᱠᱚ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱦᱟᱹᱴᱤᱧ ᱨᱮᱱᱟᱜ ᱢᱤᱫᱴᱟᱝ ᱪᱚᱠᱨᱟᱱᱛᱚ ᱪᱟᱞᱟᱜ ᱠᱟᱱᱟ᱾ ᱚᱱᱟ ᱞᱮᱠᱟᱛᱮ ᱛᱮᱦᱮᱧ ᱟᱨᱦᱚᱸ ᱡᱚᱛᱚ ᱟᱹᱫᱤᱵᱟᱹᱥᱤ ᱠᱚ ᱥᱮ ᱥᱟᱱᱛᱟᱲ ᱠᱚ ᱡᱩᱢᱤᱫᱚᱜ ᱨᱮᱱᱟᱜ ᱫᱚᱨᱠᱟᱨ ᱚᱵᱚᱥᱥᱳᱭ ᱢᱮᱱᱟᱜᱼᱟ᱾ ᱡᱟᱦᱟᱸ ᱞᱮᱠᱟ ᱛᱮᱵᱚ ᱧᱮᱞ ᱮᱫᱟ ᱛᱮᱦᱮᱧ ᱱᱚᱜᱼᱚᱭ ᱡᱮ ᱯᱷᱮᱠ ST certificate ᱵᱚ ᱧᱮᱞᱟ, ᱥᱮ ᱵᱚ ᱧᱮᱞ ᱮᱫᱟ ᱡᱮ ᱡᱟᱦᱟᱸ UCC, ᱡᱟᱦᱟᱸ ᱤᱭᱩᱱᱤᱯᱷᱚᱨᱢ ᱥᱤᱵᱤᱞ ᱠᱳᱰ ᱢᱮᱱᱛᱮ ᱜᱚᱵᱷᱢᱮᱱᱴ ᱡᱟᱦᱟᱸ ᱞᱟᱹᱜᱩ ᱨᱮᱱᱟᱜ ᱮ ᱠᱩᱨᱩᱢᱩᱴᱩᱭᱮᱫᱟ, ᱛᱮᱦᱮᱧ ᱥᱟᱱᱛᱟᱲ ᱠᱚ ᱢᱤᱫᱴᱟᱝ ᱫᱷᱚᱨᱢᱤᱭᱚ ᱵᱷᱟᱵᱟᱵᱮᱜᱽ, ᱢᱟᱱᱮ ᱚᱠᱟ ᱦᱤᱱᱫᱩᱛᱛᱚ ᱫᱷᱚᱨᱢᱚ ᱮᱠᱟᱞ ᱟᱵᱚ ᱟᱹᱫᱤᱵᱟᱹᱥᱤ ᱠᱚ ᱪᱮᱛᱟᱱ ᱨᱮ ᱰᱷᱟᱞᱟᱣ ᱠᱟᱛᱮ ᱡᱚᱛᱚ ᱢᱤᱫᱴᱟᱝ ᱫᱷᱚᱨᱚᱢ ᱛᱮ ᱟᱹᱫᱤ ᱨᱮᱱᱟᱜ ᱢᱤᱫᱴᱟᱝ ᱠᱩᱨᱩᱢᱩᱴᱩ ᱢᱮᱱᱟᱜ ᱛᱟᱭᱟ᱾ ᱡᱟᱦᱟᱸ ᱞᱮᱠᱟᱛᱮ ᱛᱟᱦᱚᱞᱮ ᱫᱟᱨᱟᱭ ᱠᱟᱱ ᱫᱤᱱ ᱨᱮ ᱟᱵᱚ ᱥᱟᱱᱛᱟᱲ ᱠᱚ ᱟᱞᱟᱫᱟ ᱡᱟᱹᱛᱤᱥᱚᱛᱛᱟ ᱚᱠᱟ ᱞᱮᱠᱟ ᱪᱟᱵᱚᱜᱼᱟ ᱟᱨ ᱟᱵᱚᱣᱟᱜ ᱡᱟᱦᱟᱸ ᱚᱫᱷᱤᱠᱟᱨ ᱠᱚ, ᱥᱚᱝᱵᱤᱫᱷᱟᱱ ᱜᱚᱛᱚ ᱚᱫᱷᱤᱠᱟᱨ ᱠᱚ ᱢᱮᱱᱟᱜᱼᱟ, ᱚᱱᱟ ᱞᱟᱹᱜᱤᱫ ᱛᱮ ᱟᱵᱚ ᱟᱞᱚᱵᱚᱱ ᱞᱟᱲᱟᱣᱱᱟ, ᱟᱞᱚᱵᱚᱱ ᱥᱤᱨᱡᱟᱹᱣ ᱫᱟᱲᱮᱭᱟᱜ ᱢᱟ, ᱟᱵᱚᱣᱟᱜ ᱡᱩᱢᱤᱫ ᱟᱞᱚ ᱦᱩᱭᱩᱜ ᱢᱟ, ᱢᱟᱹᱡᱷᱤ ᱯᱟᱨᱜᱟᱱᱟ ᱵᱮᱵᱚᱥᱛᱷᱟ ᱛᱮᱫᱚ ᱥᱟᱱᱛᱟᱲ ᱥᱟᱶᱛᱟ ᱮᱠᱟᱞ ᱵᱷᱤᱝ ᱵᱷᱟᱝᱜᱟᱲᱚᱜ, ᱨᱟᱹᱯᱩᱫᱚᱜ ᱢᱟ, ᱚᱱᱟ ᱢᱤᱫᱴᱟᱝ ᱟᱹᱰᱤ ᱢᱟᱨᱟᱝ ᱪᱚᱠᱨᱟᱱᱛᱚ ᱢᱮᱱᱟᱜᱼᱟ᱾ ᱢᱮᱱᱠᱷᱟᱡ ᱛᱮᱦᱮᱧ ᱥᱟᱱᱟᱢ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱮᱠᱟᱞ ᱥᱚᱨᱠᱟᱨᱟᱜ ᱡᱟᱦᱟᱸ ᱯᱚᱨᱤᱠᱚᱞᱯᱚᱱᱟ ᱢᱮᱱᱟᱜᱼᱟ ᱟᱵᱚ ᱨᱟᱹᱯᱩᱫ ᱟᱨ ᱪᱟᱵᱟ ᱨᱮᱱᱟᱜ, ᱚᱱᱟ ᱞᱟᱹᱜᱤᱫ ᱟᱹᱰᱤ ᱥᱚᱱᱛᱚᱨᱚᱜ ᱫᱚᱨᱠᱟᱨ ᱠᱟᱱᱟ ᱟᱨ ᱡᱩᱢᱤᱫᱚᱜ ᱫᱚᱨᱠᱟᱨᱚᱜ ᱠᱟᱱ ᱛᱟᱵᱚᱱᱟ᱾ ᱤᱧ ᱫᱚ ᱩᱯᱮᱞ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱟᱝᱜᱟᱞ ᱯᱚᱱᱚᱛ ᱜᱚᱰᱮᱛ᱾ ᱡᱮᱞᱮᱠᱟ ᱱᱤᱭᱟᱹ ᱫᱷᱟᱣ ᱱᱚᱰᱮ ᱯᱚᱱᱚᱛ ᱢᱤᱫᱩᱱ ᱨᱮ ᱫᱚᱦᱚ ᱦᱩᱭ ᱠᱟᱱᱟ ᱱᱟᱦᱟᱜ ᱡᱮ ᱥᱚᱦᱨᱟᱭ ᱵᱟᱠᱷᱨᱟ ᱛᱮ ᱜᱟᱯᱟᱞᱢᱟᱨᱟᱣ᱾ ᱯᱚᱱᱚᱛ ᱨᱮ ᱵᱷᱤᱱᱟᱹ ᱵᱷᱤᱱᱟᱹ ᱡᱟᱭᱜᱟ ᱨᱮ, ᱵᱷᱤᱱᱟᱹ ᱵᱷᱤᱱᱟᱹ ᱴᱚᱴᱷᱟ ᱨᱮ ᱧᱮᱞᱚᱜ ᱠᱟᱱᱟ ᱡᱮ ᱥᱚᱦᱨᱟᱭ ᱵᱷᱤᱱᱟᱹ ᱵᱷᱤᱱᱟᱹ ᱚᱠᱛᱚ ᱨᱮᱠᱚ ᱢᱟᱱᱟᱣ ᱵᱟᱛᱟᱣᱮᱫᱟ᱾ ᱡᱮᱞᱮᱠᱟ ᱯᱩᱨᱩᱞᱤᱭᱟᱹ, ᱢᱟᱞᱫᱟ, ᱢᱩᱨᱥᱤᱫᱟᱵᱟᱫᱽ, ᱚᱱᱟ ᱫᱷᱟᱨᱮ ᱱᱚᱜᱼᱚᱭ ᱱᱟᱦᱟᱜ ᱯᱳᱥ ᱵᱚᱸᱜᱟ ᱢᱮᱱᱫᱚ ᱥᱟᱠᱨᱟᱛ ᱥᱚᱢᱚᱭ ᱠᱚ ᱥᱚᱦᱨᱟᱭᱚᱜᱼᱟ᱾ ᱟᱨᱚ ᱱᱚᱣᱟ ᱫᱷᱟᱨᱮ ᱡᱟᱦᱟᱸᱭ ᱠᱚ ᱟᱵᱚ ᱠᱚ ᱢᱮᱱᱟᱜ ᱵᱚᱱᱟ, ᱱᱚᱣᱟ ᱫᱷᱟᱨᱮ ᱨᱮᱫᱚ ᱧᱮᱞᱚᱜ ᱠᱟᱱᱟ ᱩᱱᱠᱩ ᱫᱚ ᱥᱚᱦᱨᱟᱭ ᱵᱚᱸᱜᱟ ᱠᱚ ᱥᱚᱦᱨᱟᱭᱚᱜ ᱠᱟᱱᱟ᱾ ᱟᱫᱚ ᱱᱚᱜᱼᱚᱭ ᱡᱮ ᱟᱵᱚ ᱵᱷᱤᱛᱤᱨ ᱨᱮᱱᱟᱜ ᱵᱷᱮᱯᱮᱝᱜᱮᱫ ᱡᱟᱦᱟᱸ ᱛᱟᱦᱮᱱ ᱠᱟᱱᱟ, ᱪᱮᱫᱟᱜ ᱵᱚᱱ ᱥᱚᱦᱨᱟᱭᱚᱜ ᱠᱟᱱᱟ ᱥᱚᱦᱨᱟᱭ ᱵᱚᱸᱜᱟ, ᱥᱮ ᱪᱮᱫᱟᱜ ᱚᱸᱰᱮ ᱯᱳᱥ ᱵᱚᱸᱜᱟ ᱠᱚ ᱥᱚᱦᱨᱟᱭᱚᱜ ᱠᱟᱱᱟ, ᱚᱠᱟᱴᱟᱜ ᱫᱚ ᱥᱟᱹᱨᱤᱭᱟᱜ ᱠᱟᱱ ᱛᱟᱵᱚᱱᱟ ᱥᱚᱦᱨᱟᱭ? ᱱᱚᱣᱟ ᱠᱚ ᱵᱟᱠᱷᱨᱟ ᱛᱮᱜᱮ ᱱᱟᱦᱟᱜ ᱜᱟᱯᱟᱞᱢᱟᱨᱟᱣ ᱜᱚᱴᱟ ᱠᱟᱛᱮᱫ ᱯᱚᱱᱚᱛ ᱯᱟᱦᱴᱟ ᱠᱷᱚᱱᱟᱜ ᱵᱩᱠᱞᱮᱴ ᱞᱮᱠᱟᱛᱮ ᱩᱰᱩᱠ ᱥᱚᱫᱚᱨᱚᱜᱼᱟ ᱡᱮ ᱚᱠᱟ ᱫᱚ ᱥᱟᱹᱨᱤᱭᱟᱜ ᱠᱟᱱ ᱛᱟᱵᱚᱱᱟ ᱟᱨ ᱚᱠᱟ ᱥᱚᱢᱚᱭ ᱫᱚᱵᱚᱱ ᱥᱚᱦᱨᱟᱭᱚᱜᱼᱟ᱾ ᱚᱱᱟ ᱱᱟᱦᱟᱜ ᱢᱤᱫᱴᱟᱝ ᱜᱟᱞᱢᱟᱨᱟᱣ ᱜᱚᱴᱟ ᱨᱮᱱᱟᱜ ᱠᱟᱛᱷᱟ ᱢᱮᱱᱟᱜᱼᱟ᱾ ᱤᱱᱟᱹ ᱵᱮᱜᱚᱨ ᱦᱚᱸ ᱮᱴᱟᱜ ᱮᱴᱟᱜ ᱥᱟᱛᱟᱢ ᱠᱚᱨᱮᱱᱟᱜ ᱠᱟᱛᱷᱟ ᱠᱚᱦᱚᱸ ᱛᱟᱦᱮᱱ ᱠᱟᱱ ᱜᱮᱭᱟ ᱱᱟᱦᱟᱜ᱾ ᱦᱮᱸ, ᱫᱤᱥᱚᱢ ᱦᱚᱲ ᱫᱚ ᱱᱤᱭᱟᱹ ᱠᱟᱛᱷᱟ ᱜᱮ ᱞᱟᱹᱭ ᱦᱩᱭᱩᱜ ᱠᱟᱱᱟ ᱡᱮ ᱛᱮᱦᱮᱧ ᱡᱮ ᱞᱮᱠᱟᱛᱮ ᱟᱵᱚ ᱢᱟᱱᱮ ᱵᱷᱟᱨᱚᱛ ᱥᱚᱨᱠᱟᱨ ᱚᱠᱟ ᱫᱚ UCC ᱞᱟᱹᱜᱩᱭᱮᱫᱟᱭ, ᱤᱭᱩᱱᱤᱯᱷᱚᱨᱢ ᱥᱤᱵᱤᱞ ᱠᱳᱰ, ᱚᱱᱟ ᱥᱟᱶᱛᱮ NRC ᱞᱟᱹᱜᱩ ᱨᱮᱱᱟᱜ ᱮ ᱤᱭᱟᱹᱭᱮᱫᱟᱭ, CAA ᱞᱟᱹᱜᱩ ᱨᱮᱱᱟᱜ ᱮ ᱤᱭᱟᱹᱭᱮᱫᱟᱭ, ᱱᱚᱣᱟ ᱠᱚᱫᱚ ᱡᱷᱚᱛᱚ ᱜᱮ ᱟᱹᱫᱤᱵᱟᱹᱥᱤ ᱱᱤᱯᱩᱡ ᱨᱮᱱᱟᱜ ᱢᱤᱢᱤᱫᱴᱟᱝ ᱟᱹᱭᱤᱱ ᱠᱟᱱᱟ᱾ ᱟᱫᱚ ᱱᱚᱣᱟ ᱡᱩᱫᱤ ᱟᱵᱚ ᱵᱚᱱ ᱴᱮᱠᱟᱣ ᱫᱟᱨᱟᱢᱟ, ᱛᱟᱦᱚᱞᱮ ᱠᱷᱟᱱ ᱫᱚ ᱟᱵᱚ ᱡᱩᱢᱤᱫ ᱦᱩᱭᱩᱜ ᱛᱟᱵᱚᱱᱟ᱾ ᱟᱨᱦᱚᱸ ᱧᱮᱞᱚᱜ ᱠᱟᱱᱟ ᱡᱮ ᱨᱟᱡᱽᱡᱚ ᱥᱚᱨᱠᱟᱨ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ ᱠᱚᱭ ᱥᱟᱵ ᱮᱫᱟ, ᱢᱮᱱᱫᱚ ᱚᱞᱚᱜ ᱯᱟᱲᱦᱟᱣ ᱵᱟᱭ ᱮᱢᱟᱵᱚᱱ ᱠᱟᱱᱟ, ᱢᱟᱪᱮᱫ ᱵᱟᱭ ᱮᱢᱟᱵᱚᱱ ᱠᱟᱱᱟ, ᱯᱚᱛᱚᱵ ᱵᱟᱝᱵᱚᱱ ᱧᱟᱢ ᱮᱫᱟ, ᱟᱨ ᱟᱹᱫᱤᱵᱟᱹᱥᱤ ᱟᱹᱛᱩ ᱠᱚᱨᱮ ᱫᱚ ᱧᱮᱞ ᱢᱮ ᱦᱚᱨ ᱰᱟᱦᱟᱨ ᱠᱚᱦᱚᱸ ᱵᱟᱝ ᱴᱷᱤᱠ ᱛᱟᱵᱚᱱᱟ᱾ ᱛᱟᱨᱯᱚᱨᱮ ᱡᱟᱦᱟᱸ ᱵᱷᱟᱛᱟ ᱠᱚ ᱮᱢᱚᱜ ᱨᱮᱱᱟᱜ ᱠᱟᱛᱷᱟ ᱠᱟᱱᱟ, ᱚᱱᱟ ᱵᱷᱟᱛᱟ ᱠᱚᱦᱚᱸ ᱵᱟᱵᱚᱱ ᱧᱟᱢ ᱮᱫᱟ᱾ ᱵᱟᱨᱫᱷᱚᱠᱠᱚ ᱵᱷᱟᱛᱟ ᱠᱷᱚᱱᱟᱜ, ᱱᱚᱣᱟ ᱵᱤᱫᱷᱚᱵᱟ ᱵᱷᱟᱛᱟ ᱠᱷᱚᱱᱟᱜ, ᱡᱟᱦᱟᱸ ᱫᱚ ᱡᱟᱦᱮᱨ ᱛᱷᱟᱱ ᱨᱮᱡᱤᱥᱴᱨᱤ ᱨᱮᱱᱟᱜ ᱠᱟᱛᱷᱟ, ᱚᱱᱟ ᱠᱚ ᱪᱮᱫ ᱦᱚᱸ ᱵᱟᱝ ᱦᱩᱭᱩᱜ ᱠᱟᱱ ᱛᱟᱵᱚᱱᱟ᱾ ᱢᱚᱪᱟ ᱠᱟᱛᱷᱟ ᱛᱮᱫᱚ ᱠᱚ ᱞᱟᱹᱭᱮᱜᱼᱟ ᱡᱮ ᱦᱮᱸ, ᱮᱢᱟ ᱯᱮ ᱠᱟᱱᱟᱞᱮ ᱱᱚᱣᱟ ᱥᱮ ᱦᱟᱱᱟ, ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ, ᱢᱮᱱᱠᱷᱟᱱ ᱵᱟᱥᱛᱚᱵ ᱨᱮᱫᱚ ᱵᱟᱝ ᱧᱮᱞᱚᱜ ᱠᱟᱱᱟ ᱡᱮ ᱟᱵᱚ ᱥᱟᱹᱨᱤᱜᱮ ᱮᱴᱟᱜ ᱦᱚᱲ ᱥᱟᱞᱟᱜ, ᱢᱟᱱᱮ ᱟᱨᱦᱚᱸ ᱮᱴᱟᱜ ᱡᱟᱦᱟᱸᱭ ᱱᱚᱣᱟ ᱯᱚᱥᱪᱤᱢ ᱵᱚᱝᱜᱚ ᱯᱚᱱᱚᱛ ᱨᱮ ᱮᱴᱟᱜ ᱜᱟᱛᱟᱠ ᱨᱤᱱ ᱢᱟᱹᱱᱢᱤ ᱠᱚ ᱢᱮᱱᱟᱜ ᱠᱚᱣᱟ, ᱩᱱᱠᱩᱣᱟᱜ ᱩᱛᱱᱟᱹᱣ ᱞᱮᱠᱟ ᱟᱵᱚᱣᱟᱜ ᱦᱚᱸ ᱩᱛᱱᱟᱹᱣ ᱦᱩᱭ ᱠᱟᱱᱟ, ᱱᱚᱝᱠᱟ ᱫᱚ ᱵᱟᱝ ᱧᱮᱞᱚᱜ ᱠᱟᱱᱟ᱾ ᱢᱮᱱᱠᱷᱟᱱ ᱡᱷᱚᱛᱚ ᱦᱚᱲ ᱠᱚ ᱮᱲᱮ ᱵᱷᱩᱲᱩᱡᱮᱫ ᱵᱚᱱᱟ᱾ ᱚᱱᱟᱜᱮ ᱡᱷᱚᱛᱚ ᱟᱹᱫᱤᱵᱟᱹᱥᱤ ᱜᱩᱴ ᱨᱤᱱ ᱢᱟᱹᱱᱢᱤ ᱠᱚᱴᱷᱮᱱ ᱜᱮ ᱱᱚᱣᱟ ᱫᱚ ᱱᱮᱦᱚᱨ, ᱥᱩᱫᱷᱩ ᱠᱷᱮᱨᱣᱟᱞ ᱥᱟᱶᱛᱟ ᱨᱤᱱ ᱫᱚ ᱵᱟᱝ ᱠᱟᱱᱟ ᱠᱚ, ᱡᱮ ᱡᱷᱚᱛᱚ ᱜᱮ ᱛᱮᱦᱮᱧ ᱟᱵᱚ ᱡᱩᱫᱤ ᱢᱤᱫ ᱵᱟᱵᱚᱱ ᱢᱤᱫᱚᱜᱼᱟ, ᱛᱟᱦᱚᱞᱮ ᱵᱷᱟᱨᱚᱛ ᱥᱚᱨᱠᱟᱨ ᱴᱷᱮᱱ ᱠᱷᱚᱱᱟᱜ ᱦᱚᱸ UCC ᱱᱚᱜᱼᱚᱭ ᱞᱟᱹᱜᱩ ᱨᱮᱱᱟᱜ ᱡᱟᱦᱟᱸ ᱨᱤᱠᱟᱹᱭᱮᱫᱟᱭ, ᱚᱱᱟ ᱵᱟᱵᱚᱱ ᱴᱮᱠᱟᱣ ᱫᱟᱨᱟᱢ ᱫᱟᱲᱮᱭᱟᱜᱼᱟ᱾ ᱚᱱᱠᱟᱜᱮ ᱟᱨᱦᱚᱸ ᱟᱵᱚ ᱵᱷᱤᱛᱤᱨ ᱨᱮᱱᱟᱜ ᱦᱟᱥᱟ ᱡᱟᱭᱜᱟ ᱡᱟᱦᱟᱸ ᱠᱚ ᱢᱮᱱᱟᱜ ᱛᱟᱵᱚᱱᱟ, ᱯᱷᱮᱠ ST ᱱᱩᱠᱩ ᱠᱚ ᱯᱮᱨᱮᱡ ᱪᱟᱵᱟᱭᱮᱱᱟ, ᱠᱩᱲᱢᱤ ᱠᱚ ᱛᱮᱦᱮᱧ ᱟᱵᱚ ST ᱜᱟᱛᱟᱠ ᱨᱮᱠᱚ ᱵᱚᱞᱚᱱ ᱨᱮᱱᱟᱜ ᱠᱚ ᱨᱤᱠᱟᱹᱭᱮᱫᱟ᱾ ᱱᱚᱜᱼᱚ ᱱᱩᱱᱟᱹᱜ ᱜᱚᱴᱟᱝ ᱟᱵᱚ ᱥᱟᱶᱛᱟ ᱛᱟᱞᱟᱨᱮ ᱢᱤᱫᱴᱟᱝ ᱥᱚᱢᱚᱥᱥᱟ ᱢᱮᱱᱟᱜ ᱛᱟᱵᱚᱱᱟ᱾ ᱱᱚᱣᱟ ᱥᱚᱢᱚᱥᱥᱟ ᱠᱷᱚᱱᱟᱜ ᱵᱟᱧᱪᱟᱣ ᱨᱮᱱᱟᱜ ᱫᱚ ᱢᱤᱫᱴᱟᱝ ᱜᱮ ᱦᱚᱨᱟ ᱠᱟᱱ ᱛᱟᱵᱚᱱᱟ, ᱟᱵᱚ ᱦᱚᱸ ᱡᱩᱢᱤᱫ ᱦᱩᱭᱩᱜ ᱛᱟᱵᱚᱱᱟ᱾ ᱡᱷᱚᱛᱚ ᱜᱮ ᱟᱵᱚ ᱵᱷᱤᱛᱤᱨ ᱨᱮᱱᱟᱜ ᱦᱤᱥᱟᱹ ᱯᱤᱥᱟᱹ ᱵᱟᱫ ᱠᱟᱛᱮᱫ ᱟᱵᱚ ᱢᱤᱫ ᱛᱮ ᱡᱩᱢᱤᱫ ᱠᱟᱛᱮᱫ ᱟᱵᱚ ᱠᱟᱹᱢᱤ ᱦᱚᱨᱟ ᱥᱟᱵ ᱦᱩᱭᱩᱜ ᱛᱟᱵᱚᱱᱟ᱾ ᱪᱤᱠᱟᱹ ᱞᱮᱠᱟᱛᱮ ᱟᱵᱚ ᱱᱚᱣᱟ ᱠᱷᱚᱱᱟᱜ ᱨᱟᱲᱟ ᱫᱩᱜ ᱨᱮᱱᱟᱜ ᱦᱚᱨᱟ ᱵᱚᱱ ᱯᱟᱸᱡᱟ ᱧᱟᱢᱟ, ᱱᱤᱭᱟᱹ ᱜᱮ᱾ ᱡᱚᱦᱟᱨ᱾ ᱤᱧ ᱫᱚ ᱢᱮᱫᱽᱱᱤᱯᱩᱨ ᱡᱮᱞᱟ ᱡᱚᱜᱚ ᱯᱟᱨᱜᱟᱱᱟ ᱫᱤᱞᱤᱯ ᱠᱩᱢᱟᱨ ᱢᱟᱱᱰᱤ᱾ ᱡᱚᱦᱟᱨ᱾ ᱟᱪᱪᱷᱟ ᱜᱚᱢᱠᱮ, ᱡᱚᱦᱟᱨ ᱜᱮ᱾ ᱛᱮᱦᱮᱧ ᱡᱟᱦᱟᱸ ᱱᱚᱰᱮ ᱦᱩᱜᱽᱞᱤ ᱡᱮᱞᱟ ᱨᱮᱱᱟᱝ ᱯᱟᱱᱰᱚᱵ ᱢᱩᱞᱩᱠ, ᱡᱟᱦᱟᱸ ᱫᱚ ᱯᱩᱨᱱᱚ ᱪᱚᱱᱫᱨᱚ ᱵᱤᱫᱽᱫᱟ ᱢᱚᱱᱫᱤᱨ ᱨᱮ ᱡᱟᱦᱟᱸ ᱢᱤᱫᱴᱮᱱ ᱫᱩᱲᱩᱵ, ᱡᱟᱦᱟᱸ ᱯᱚᱱᱚᱛ ᱛᱟᱹᱨᱤᱠᱷ ᱠᱷᱚᱱ ᱡᱟᱦᱟᱸ ᱯᱚᱱᱚᱛ ᱯᱟᱨᱜᱟᱱᱟ ᱵᱟᱵᱟ ᱥᱮᱴᱮᱨ ᱞᱮᱱ ᱛᱟᱵᱚᱱᱟ, ᱛᱮᱦᱮᱧ ᱪᱮᱫ ᱩᱫᱽᱫᱮᱥᱥᱚ ᱛᱮ ᱱᱚᱰᱮ ᱨᱮᱱᱟᱜ ᱫᱩᱲᱩᱵ ᱵᱟ ᱜᱟᱞᱢᱟᱨᱟᱣ ᱛᱟᱦᱮᱸ ᱠᱟᱱ ᱛᱟᱵᱚᱱᱟ, ᱡᱩᱫᱤ ᱢᱤᱫ ᱵᱟᱨ ᱠᱟᱛᱷᱟ ᱢᱮᱱ ᱛᱟᱵᱚᱱ ᱠᱷᱟᱱ? ᱡᱚᱦᱟᱨ ᱜᱮ᱾ ᱛᱮᱦᱮᱧ ᱡᱟᱦᱟᱸ ᱜᱟᱞᱢᱟᱨᱟᱣ ᱛᱟᱦᱮᱸ ᱠᱟᱱᱟ ᱱᱚᱰᱮ ᱯᱟᱺᱰᱩᱣᱟᱹ ᱢᱩᱞᱩᱠ ᱦᱟᱛᱱᱤ ᱯᱩᱨᱱᱚ ᱪᱚᱱᱫᱨᱚ ᱦᱟᱭ ᱥᱠᱩᱞ ᱨᱮ, ᱚᱱᱟ ᱫᱚ ᱦᱩᱭᱩᱜ ᱠᱟᱱᱟ ᱫᱟᱨᱟᱭ ᱠᱟᱱ 4 ᱟᱨ 5 ᱱᱚᱵᱷᱮᱢᱵᱚᱨ ᱯᱚᱱᱚᱛ ᱢᱤᱫᱩᱱ ᱥᱟᱯᱲᱟᱣ ᱟᱠᱟᱱᱟ᱾ ᱚᱱᱟ ᱯᱚᱱᱚᱛ ᱢᱤᱫᱩᱱ ᱤᱫᱤ ᱠᱟᱛᱮᱫ ᱡᱮᱞᱟ ᱠᱚ, ᱛᱚᱞᱞᱟᱴ ᱠᱚ, ᱢᱩᱞᱩᱠ ᱠᱚ, ᱯᱤᱲ ᱠᱚ ᱟᱨ ᱢᱟᱹᱡᱷᱤ ᱵᱟᱵᱟ ᱠᱚ ᱥᱟᱞᱟᱜ ᱢᱤᱫᱴᱟᱝ ᱥᱟᱯᱲᱟᱣ ᱫᱩᱯᱲᱩᱵ ᱛᱟᱦᱮᱸ ᱠᱟᱱᱟ᱾ ᱚᱱᱟ ᱫᱩᱯᱲᱩᱵ ᱨᱮᱜᱮ ᱛᱮᱦᱮᱧ ᱥᱮᱴᱮᱨ ᱦᱩᱭ ᱞᱮᱱ ᱛᱟᱦᱮᱸᱫ᱾ ᱟᱫᱚ ᱚᱱᱟ ᱜᱟᱞᱢᱟᱨᱟᱣ ᱠᱚ ᱦᱩᱭ ᱵᱟᱲᱟᱭᱮᱱ ᱛᱟᱵᱚᱱᱟ᱾ ᱱᱤᱭᱟᱹ ᱜᱮ ᱦᱩᱭᱩᱜ ᱠᱟᱱᱟ ᱢᱩᱞ ᱠᱟᱛᱷᱟ ᱫᱚ᱾ ᱟᱪᱪᱷᱟ, ᱪᱮᱫ ᱪᱮᱫ ᱤᱫᱤ ᱠᱟᱛᱮ ᱜᱟᱞᱢᱟᱨᱟᱣ ᱦᱩᱭᱱᱟ? ᱟᱫᱚ ᱯᱚᱱᱚᱛ ᱢᱤᱫᱩᱱ ᱤᱫᱤ ᱠᱟᱛᱮ ᱡᱟᱦᱟᱸ ᱥᱚᱡᱽ ᱥᱟᱯᱲᱟᱣ ᱠᱚ, ᱡᱮ ᱪᱮᱫ ᱪᱮᱫ ᱵᱚᱱ ᱠᱟᱹᱢᱤ ᱞᱮᱠᱷᱟᱱ ᱮᱛᱚᱦᱚᱵ ᱠᱟᱹᱢᱤ ᱠᱚ, ᱥᱟᱯᱲᱟᱣ ᱠᱟᱹᱢᱤ ᱦᱚᱨᱟ ᱠᱚ, ᱱᱚᱜᱼᱚᱭ ᱱᱚᱣᱟ ᱠᱚ ᱟᱨᱠᱤ, ᱵᱤᱵᱷᱤᱱᱱᱚ ᱰᱤᱯᱟᱨᱴᱢᱮᱱᱴ ᱨᱮ ᱪᱤᱴᱷᱤ ᱪᱟᱯᱟᱴᱤ ᱠᱚ, ᱠᱤᱝᱵᱟ ᱥᱚᱡᱽ ᱥᱟᱯᱲᱟᱣ ᱡᱮᱢᱚᱱ ᱞᱟᱭᱤᱴ, ᱢᱟᱭᱤᱠ, ᱯᱮᱱᱰᱮᱞ, ᱱᱚᱜᱼᱚ ᱱᱚᱣᱟ ᱠᱚ ᱤᱫᱤ ᱠᱟᱛᱮ ᱮᱠᱫᱚᱢ ᱯᱨᱟᱛᱷᱚᱢᱤᱠ ᱜᱟᱞᱢᱟᱨᱟᱣ, ᱮᱛᱚᱦᱚᱵ ᱥᱟᱯᱲᱟᱣ ᱡᱟᱦᱟᱸ ᱵᱚᱱ ᱞᱟᱹᱭᱟ, ᱤᱱᱟᱹ ᱤᱫᱤ ᱠᱟᱛᱮ ᱜᱮ ᱫᱩᱲᱩᱵ ᱦᱩᱭ ᱞᱮᱱᱟ᱾ ᱱᱚᱰᱮ ᱚᱠᱚᱭ ᱠᱚ ᱥᱮᱴᱮᱨ ᱠᱚ ᱛᱟᱦᱮᱸ ᱠᱟᱱᱟ ᱵᱟ ᱟᱨ ᱱᱚᱰᱮ ᱚᱠᱚᱭ ᱠᱚ ᱟᱛᱮᱫ ᱫᱩᱲᱩᱵ ᱦᱩᱭᱱᱟ ᱱᱤᱭᱟᱹ ᱜᱟᱞᱢᱟᱨᱟᱣ? ᱱᱚᱰᱮ ᱫᱩᱲᱩᱵ ᱫᱚ ᱦᱩᱭᱱᱟ, ᱡᱮᱦᱮᱛᱩ ᱯᱚᱱᱚᱛ ᱛᱟᱹᱨᱤ ᱠᱷᱚᱱ ᱥᱟᱯᱲᱟᱣ ᱠᱟᱱᱟ, ᱯᱚᱱᱚᱛ ᱛᱟᱹᱨᱤ ᱨᱮᱱ ᱯᱟᱨᱜᱟᱱᱟ ᱵᱟᱵᱟ ᱟᱨ ᱥᱟᱯᱟᱵ ᱛᱤᱠᱚ ᱠᱚ ᱛᱟᱦᱮᱸ ᱠᱟᱱᱟ᱾ ᱟᱨ ᱥᱟᱶᱛᱮ ᱱᱚᱰᱮ ᱦᱩᱜᱽᱞᱤ ᱡᱮᱞᱟ ᱨᱮᱱ ᱡᱮᱞᱟ ᱯᱟᱨᱜᱟᱱᱟ ᱵᱟᱵᱟ ᱟᱡ ᱨᱮᱱ ᱥᱟᱯᱟᱵ ᱛᱤᱠᱚ, ᱛᱚᱞᱞᱟᱴ ᱯᱟᱨᱜᱟᱱᱟ ᱵᱟᱵᱟ ᱟᱠᱚᱨᱮᱱ ᱥᱟᱯᱟᱵ ᱛᱤᱠᱚ, ᱢᱩᱞᱩᱠ ᱯᱟᱨᱜᱟᱱᱟ ᱵᱟᱵᱟ ᱟᱠᱚᱨᱮᱱ ᱥᱟᱯᱟᱵ ᱛᱤᱠᱚ, ᱯᱤᱲ ᱯᱟᱨᱜᱟᱱᱟ ᱟᱠᱚᱨᱮᱱ ᱥᱟᱯᱟᱵ ᱛᱤᱠᱚ ᱟᱨ ᱢᱤᱫ ᱵᱟᱨ ᱢᱟᱹᱡᱷᱤ ᱵᱟᱵᱟ ᱠᱚ ᱛᱟᱦᱮᱸ ᱠᱟᱱ ᱛᱟᱵᱚᱱᱟ᱾ ᱟᱪᱪᱷᱟ, ᱛᱮᱦᱮᱧ ᱡᱟᱦᱟᱸ ᱫᱩᱲᱩᱵ ᱤᱫᱤ ᱠᱟᱛᱮ, ᱡᱟᱦᱟᱸ ᱠᱚ ᱢᱮᱱ ᱠᱮᱫ ᱛᱟᱵᱚᱱᱟ, ᱢᱤᱫᱴᱮᱱ ᱯᱚᱱᱚᱛ ᱛᱟᱹᱨᱤ ᱨᱮ ᱢᱤᱫᱩᱱ ᱨᱮᱱᱟᱜ ᱯᱚᱨᱤᱠᱚᱞᱯᱚᱱᱟ ᱥᱮ ᱩᱭᱦᱟᱹᱨ ᱵᱷᱟᱵᱽᱱᱟ ᱦᱩᱭᱩᱜ ᱠᱟᱱᱟ᱾ ᱛᱚ ᱠᱟᱛᱷᱟ ᱫᱚ ᱦᱩᱭᱩᱜ ᱠᱟᱱ ᱛᱟᱵᱚᱱᱟ, ᱢᱟᱱᱮ ᱟᱹᱫᱤᱢ ᱠᱚ ᱥᱮ ᱥᱟᱱᱛᱟᱲ ᱠᱚ ᱡᱟᱦᱟᱸ ᱵᱚᱱ ᱫᱩᱲᱩᱵᱚᱜ ᱠᱟᱱᱟ ᱥᱮ ᱢᱤᱫᱚᱜ ᱠᱟᱱᱟ ᱵᱚᱱ, ᱚᱠᱟ ᱨᱮᱪᱚᱝ ᱟᱵᱚ ᱟᱹᱫᱤᱵᱟᱹᱥᱤ ᱠᱚ ᱢᱤᱫ ᱵᱟᱨ ᱡᱟᱭᱜᱟ ᱨᱮᱵᱚᱱ ᱫᱤᱥᱟᱹᱭᱮᱫᱟ ᱡᱮ ᱟᱹᱫᱤᱵᱟᱹᱥᱤ ᱵᱚᱱ ᱫᱟᱞ ᱦᱚᱪᱚᱜ ᱠᱟᱱᱟ, ᱜᱩᱞᱤ ᱦᱚᱪᱚᱜ ᱠᱟᱱᱟ ᱵᱚᱱ, ᱦᱚᱸᱜᱼᱚ ᱱᱤᱭᱟᱹ ᱤᱫᱤ ᱠᱟᱛᱮ ᱡᱩᱫᱤ ᱢᱤᱫ ᱵᱟᱨ ᱠᱟᱛᱷᱟ ᱢᱮᱱ ᱛᱟᱵᱚᱱ ᱠᱷᱟᱱ᱾ ᱟᱫᱚ ᱡᱟᱦᱟᱸ ᱡᱟᱦᱟᱸ ᱡᱟᱭᱜᱟ ᱨᱮᱵᱚᱱ ᱫᱟᱞ ᱦᱚᱪᱚᱜ ᱠᱟᱱᱟ ᱵᱚᱱ, ᱱᱟᱦᱟᱪᱟᱨ ᱦᱚᱪᱚᱜ ᱠᱟᱱᱟ ᱵᱚᱱ, ᱚᱱᱟ ᱠᱚᱨᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱯᱟᱨᱜᱟᱱᱟ ᱵᱟᱵᱟ ᱠᱚ ᱢᱮᱱᱟᱜ ᱠᱚᱣᱟ, ᱩᱱᱠᱩ ᱢᱟᱫᱽᱫᱷᱚᱢ ᱛᱮ ᱚᱸᱰᱮ ᱦᱚᱸ ᱚᱱᱟ ᱨᱮᱭᱟᱜ ᱯᱨᱚᱛᱤᱵᱟᱫ ᱥᱮ ᱴᱮᱠᱟᱣ ᱫᱟᱨᱟᱢ ᱨᱮᱭᱟᱜ ᱪᱮᱥᱴᱟ ᱦᱩᱭᱩᱜ ᱠᱟᱱᱟ᱾ ᱵᱟᱝᱠᱷᱟᱱ ᱪᱮᱫ ᱠᱷᱟᱹᱛᱤᱨ ᱛᱮ ᱱᱚᱣᱟ ᱜᱳᱞᱢᱟᱞ ᱦᱩᱭᱩᱜ ᱠᱟᱱᱟ ᱥᱮ ᱫᱟᱞ ᱛᱟᱯᱟᱢ ᱦᱩᱭᱩᱜ ᱠᱟᱱᱟ, ᱱᱚᱣᱟ ᱨᱮᱭᱟᱜ ᱠᱷᱚᱡᱽ ᱛᱚᱞᱟᱥ ᱦᱚᱸ ᱪᱟᱞᱟᱜ ᱠᱟᱱᱟ᱾ ᱯᱚᱪᱷᱤᱢ ᱵᱟᱝᱞᱟ ᱨᱮᱭᱟᱜ ᱱᱤᱛ ᱫᱷᱟᱹᱵᱤᱡ ᱛᱮ 15ᱴᱤ ᱡᱮᱞᱟ ᱨᱮ ᱟᱵᱚᱣᱟᱜ ᱯᱟᱨᱜᱟᱱᱟ ᱢᱚᱦᱚᱞ ᱵᱮᱨᱮᱫ ᱟᱠᱟᱱᱟ᱾ 15ᱴᱤ ᱡᱮᱞᱟ ᱨᱮᱱ ᱜᱮ ᱟᱵᱚᱨᱮᱱ ᱠᱟᱹᱢᱤᱭᱟᱹ ᱠᱚ ᱢᱮᱱᱟᱜ ᱠᱟᱱᱟ᱾ ᱡᱟᱦᱟᱸ ᱡᱟᱦᱟᱸ ᱴᱚᱴᱷᱟ ᱨᱮ ᱡᱟᱦᱟᱸ ᱮᱴᱠᱮᱴᱚᱬᱮ ᱦᱩᱭᱩᱜ ᱠᱟᱱᱟ, ᱩᱱᱠᱩ ᱢᱟᱫᱽᱫᱷᱚᱢ ᱛᱮᱜᱮ ᱱᱚᱣᱟ ᱠᱟᱹᱢᱤ ᱠᱚ ᱥᱮ ᱴᱮᱠᱟᱣ ᱫᱟᱨᱟᱢ ᱠᱚ ᱥᱚᱡᱽ ᱥᱟᱯᱲᱟᱣ ᱦᱩᱭᱩᱜ ᱠᱟᱱᱟ᱾ ᱛᱮᱦᱮᱧ ᱫᱤᱥᱚᱢ ᱵᱟ ᱥᱟᱶᱛᱟ ᱤᱫᱤ ᱠᱟᱛᱮ ᱪᱮᱫ ᱢᱮᱥᱮᱡᱽ ᱛᱟᱵᱚᱱ ᱠᱟᱱᱟᱢ? ᱪᱮᱫ ᱢᱮᱥᱮᱡᱽ ᱮᱢ ᱛᱟᱵᱚᱱᱟ? ᱦᱮᱸ, ᱥᱟᱱᱟᱢ ᱠᱚᱜᱮ ᱡᱚᱦᱟᱨ᱾ ᱟᱫᱚ ᱫᱤᱥᱚᱢ ᱛᱟᱹᱨᱤ ᱨᱮᱱ ᱫᱤᱥᱩᱣᱟᱹ ᱠᱚ ᱱᱤᱭᱟᱹᱜᱤᱧ ᱢᱮᱛᱟ ᱵᱚᱱᱟ ᱡᱮ ᱱᱤᱛᱚᱜ ᱡᱟᱦᱟᱸ ᱯᱚᱪᱷᱤᱢ ᱵᱚᱝᱜᱚ ᱥᱚᱨᱠᱟᱨ ᱥᱟᱶᱛᱮ ᱵᱷᱟᱨᱚᱛ ᱥᱚᱨᱠᱟᱨ ᱟᱵᱚ ᱠᱷᱮᱨᱣᱟᱞ ᱠᱚ ᱪᱮᱛᱟᱱ ᱨᱮ ᱡᱟᱦᱟᱸ ᱱᱟᱦᱟᱪᱟᱨᱮ ᱮᱦᱚᱵ ᱟᱠᱟᱫᱟ, ᱢᱤᱫᱴᱮᱱ ᱠᱟᱛᱷᱟ ᱛᱮᱜᱮᱧ ᱢᱮᱱᱟ, ᱢᱮᱛᱟ ᱵᱚᱱᱟ, ᱯᱚᱥᱪᱤᱢ ᱵᱚᱝᱜᱚ ᱥᱚᱨᱠᱟᱨ ᱫᱚ ᱟᱵᱚ ᱱᱚᱰᱮ ᱮᱲᱮᱭᱮᱫ ᱵᱚᱱᱟᱭ ᱟᱨ ᱵᱷᱟᱨᱚᱛ ᱥᱚᱨᱠᱟᱨ ᱫᱚ ᱟᱵᱚ ᱦᱤᱱᱫᱩᱛᱛᱚᱠᱚᱨᱚᱱ ᱨᱮᱭᱟᱜ ᱮ ᱪᱮᱥᱴᱟᱭᱮᱫᱟ᱾ ᱱᱚᱜᱼᱚ ᱱᱚᱣᱟ ᱛᱮ ᱵᱩᱡᱷᱟᱹᱜ ᱠᱟᱱᱟ ᱵᱷᱟᱨᱚᱛ ᱥᱚᱨᱠᱟᱨ ᱥᱟᱶᱛᱮ ᱯᱚᱪᱷᱤᱢ ᱵᱟᱝᱞᱟ ᱥᱚᱨᱠᱟᱨ ᱟᱵᱚ ᱠᱷᱮᱨᱣᱟᱞ ᱠᱚ ᱱᱤᱯᱩᱡ ᱨᱮᱱᱟᱜ ᱢᱤᱫᱴᱟᱝ ᱦᱚᱨᱟᱭ ᱯᱟᱸᱡᱟ ᱟᱠᱟᱫᱼᱟ᱾ ᱚᱱᱟ ᱞᱮᱠᱟᱛᱮ ᱟᱵᱚ ᱡᱩᱫᱤ ᱱᱚᱰᱮ ᱠᱷᱚᱱᱟᱜ ᱵᱟᱧᱪᱟᱣ ᱨᱮᱭᱟᱜ ᱰᱟᱦᱟᱨ ᱧᱟᱢ ᱦᱩᱭᱩᱜ ᱛᱟᱵᱚᱱ ᱠᱷᱟᱱ ᱫᱚ ᱥᱟᱱᱟᱢ ᱠᱷᱮᱨᱣᱟᱞ ᱜᱩᱴ ᱨᱤᱱ ᱦᱚᱲ ᱟᱯᱟᱱ ᱟᱯᱟᱱ ᱵᱷᱤᱛᱤᱨ ᱨᱮᱱᱟᱜ ᱡᱟᱦᱟᱸ ᱦᱤᱸᱥᱤ ᱦᱤᱯᱤᱥᱠᱟ ᱠᱤᱝᱵᱟ ᱠᱟᱹᱭᱡᱟᱹ ᱠᱷᱟᱹᱯᱟᱹᱨᱤ, ᱚᱱᱟ ᱠᱚ ᱦᱤᱲᱤᱧ ᱥᱟᱺᱜᱤᱧ ᱠᱟᱛᱮ ᱟᱵᱚ ᱢᱤᱫᱚᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱡᱩᱢᱤᱫ ᱛᱟᱞᱟᱛᱮ, ᱞᱟᱹᱲᱦᱟᱹᱭ ᱛᱟᱞᱟ ᱛᱮᱜᱮ ᱱᱚᱣᱟ ᱵᱚᱱ ᱴᱮᱠᱟᱣ ᱫᱟᱨᱟᱢ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ᱾